ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ, ᱡᱟᱦᱟᱸ ᱪᱮ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱢᱮᱱᱟᱜ ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱡᱚᱥᱤᱯᱩᱨ᱾ ᱟᱨ ᱱᱚᱣᱟ ᱫᱚ ᱦᱟᱸᱜ ᱛᱟᱵᱚᱱ ᱱᱚᱣᱟ ᱡᱷᱚᱨᱟᱰᱤ ᱠᱩᱫᱩᱨᱥᱟᱹᱭ ᱥᱩᱨ ᱨᱮᱜᱮ ᱦᱟᱸᱜ ᱛᱟᱵᱚᱱ ᱢᱮᱱᱟᱜ ᱟᱠᱟᱫᱼᱟ ᱱᱚᱣᱟ ᱡᱚᱥᱤᱯᱩᱨ ᱫᱚ᱾ ᱛᱚ ᱱᱚᱰᱮ ᱜᱮ ᱦᱟᱸᱜ ᱛᱟᱵᱚᱱ ᱡᱟᱦᱟᱸ ᱟᱵᱚᱣᱟᱜ ᱢᱮᱱᱟᱜ ᱟᱠᱟᱫᱼᱟ, ᱵᱟᱦᱟ ᱯᱚᱨᱚᱵᱽ ᱥᱟᱶᱛᱮ ᱧᱤᱫᱟᱹ ᱟᱸᱜᱟ ᱵᱟᱠᱷᱨᱟ ᱛᱟᱵᱚᱱ ᱰᱟᱦᱟᱨ ᱮᱱᱮᱡ ᱠᱚ ᱱᱟᱜ ᱦᱩᱭ ᱥᱟᱹᱛ ᱮᱱᱟ᱾ ᱟᱨ ᱥᱤᱨᱯᱟᱹ ᱟᱹᱰᱤ ᱱᱟᱯᱟᱭ ᱜᱮ ᱱᱟᱜ ᱠᱚ ᱫᱚᱦᱚ ᱞᱮᱫᱼᱟ ᱛᱟᱵᱚᱱ᱾ ᱛᱚ ᱚᱱᱠᱟ ᱫᱚ ᱟᱵᱚ ᱫᱚ ᱮᱱᱟᱝ ᱟᱬᱜᱟᱛ ᱨᱮᱜᱮ ᱱᱟᱜ ᱵᱚ ᱦᱮᱡ ᱟᱠᱟᱱᱟ ᱛᱟᱵᱚᱱ ᱥᱮᱛᱟᱜ ᱥᱮᱛᱟᱜ ᱫᱷᱟᱨᱟ ᱜᱮ᱾ ᱛᱚ ᱮᱱᱟᱝ ᱫᱚ ᱱᱟᱜ ᱵᱷᱤᱰᱤᱭᱳ ᱵᱟᱵᱚ ᱮᱛᱚᱦᱚᱵ ᱞᱮᱫᱼᱟ, ᱚᱱᱟ ᱠᱷᱟᱹᱛᱤᱨ ᱱᱚᱜᱼᱚ ᱱᱚᱝᱠᱟ ᱱᱤᱛᱚᱜ ᱱᱟᱜ ᱮᱛᱚᱦᱚᱵ ᱦᱩᱭᱩᱜ ᱠᱟᱱᱟ᱾ ᱛᱚ ᱴᱷᱤᱠ ᱜᱮᱭᱟ, ᱧᱮᱞ ᱛᱟᱵᱚᱱ ᱯᱮ ᱱᱚᱣᱟ ᱵᱷᱤᱰᱤᱭᱳ ᱨᱮ ᱚᱠᱟ ᱞᱮᱠᱟ ᱮᱱᱮᱡ ᱥᱮᱨᱮᱧ ᱠᱚ ᱦᱩᱭ ᱥᱟᱹᱛ ᱮᱱᱟ ᱟᱨ ᱚᱠᱚᱭ ᱠᱚ ᱥᱤᱨᱯᱟᱹ ᱠᱚᱨᱮᱱ ᱠᱚ ᱦᱚᱠᱫᱟᱨ ᱮᱱᱟ, ᱚᱱᱟ ᱠᱚᱦᱚᱸ ᱧᱮᱞ ᱛᱟᱵᱚᱱ ᱯᱮ ᱱᱚᱣᱟ ᱵᱷᱤᱰᱤᱭᱳ ᱨᱮᱫᱚ᱾ ᱛᱚ ᱴᱷᱤᱠ ᱜᱮᱭᱟ, ᱡᱟᱦᱟᱸᱭ ᱠᱷᱚᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ A few moments later. ᱱᱚᱜᱼᱚᱭ ᱱᱚᱝᱠᱟ ᱛᱟᱵᱚᱱ ᱫᱚ ᱯᱩᱨᱟᱹᱯᱩᱨᱤ ᱱᱟᱦᱟᱜ ᱵᱚ ᱵᱚᱞᱚ ᱥᱮᱴᱮᱨ ᱛᱟᱵᱚᱱ ᱱᱚᱣᱟ ᱡᱚᱥᱤᱯᱩᱨ ᱮᱱᱮᱡ ᱟᱠᱷᱲᱟ ᱜᱚᱰᱟ ᱛᱮ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞᱟᱣ ᱠᱟᱱᱟ ᱱᱚᱰᱮ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱟᱹᱰᱤ ᱱᱟᱯᱟᱭ ᱜᱮ ᱱᱚᱜᱼᱚ ᱱᱚᱝᱠᱟ ᱛᱟᱵᱚᱱ ᱫᱤᱥᱚᱢ ᱦᱚᱲ ᱠᱚᱫᱚ ᱱᱟᱜ ᱠᱚ ᱦᱮᱡ ᱡᱟᱨᱣᱟ ᱟᱠᱟᱱᱟ ᱛᱟᱵᱚᱱ ᱱᱚᱣᱟ ᱵᱟᱦᱟ ᱵᱚᱸᱜᱟ ᱥᱟᱶᱛᱮ ᱧᱤᱫᱟᱹ ᱟᱸᱜᱟ ᱵᱟᱠᱷᱨᱟ ᱛᱟᱵᱚᱱ ᱰᱟᱦᱟᱨ ᱮᱱᱮᱡ ᱱᱟᱜ ᱛᱟᱵᱚᱱ ᱠᱚ ᱫᱚᱦᱚ ᱟᱠᱟᱫᱼᱟ᱾ ᱟᱨ ᱥᱤᱨᱯᱟᱹ ᱦᱚᱸ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱰᱨᱮᱥᱤᱝ ᱴᱮᱵᱩᱞ ᱠᱷᱚᱱᱟᱜ ᱢᱮᱱᱟᱜ ᱟᱠᱟᱫᱼᱟ, ᱟᱭᱢᱟ ᱢᱮᱱᱫᱚ ᱟᱹᱰᱤ ᱜᱟᱱ ᱜᱮ ᱱᱟᱜ ᱛᱟᱵᱚᱱ ᱰᱨᱮᱥᱤᱝ ᱴᱮᱵᱩᱞ ᱠᱚ ᱢᱮᱱᱟᱜ ᱟᱠᱟᱫᱼᱟ᱾ ᱚᱱᱠᱟ ᱜᱮ ᱠᱟᱸᱥᱟ ᱞᱚᱴᱟ ᱠᱚ ᱟᱹᱰᱤ ᱜᱟᱱ ᱯᱨᱟᱭᱤᱡᱽ ᱜᱮ ᱱᱟᱜ ᱠᱚ ᱫᱚᱦᱚ ᱟᱠᱟᱫᱼᱟ᱾ ᱛᱚ ᱴᱷᱤᱠ ᱜᱮᱭᱟ, ᱧᱮᱞᱮᱫᱼᱟ ᱱᱟᱜ ᱵᱚ ᱱᱚᱣᱟ ᱰᱟᱦᱟᱨ ᱮᱱᱮᱡ ᱚᱠᱟ ᱞᱮᱠᱟ ᱦᱩᱭ ᱥᱟᱹᱛᱚᱜ ᱠᱟᱱᱟ᱾ ᱠᱟᱵᱟᱰᱤ ᱠᱷᱮᱞ ᱢᱮᱱᱟᱜᱼᱟ᱾ ᱦᱮᱞᱳ᱾ ᱯᱟᱺᱰᱩ ᱢᱩᱱᱰᱟ, ᱯᱟᱺᱰᱩ ᱢᱩᱱᱰᱟ, ᱟᱢ ᱚᱠᱟ ᱥᱮᱫ ᱨᱮ ᱢᱮᱱᱟᱢᱟ ᱱᱚᱣᱟ? ᱱᱚᱜᱼᱚᱭ ᱱᱚᱝᱠᱟ ᱟᱹᱰᱤ ᱱᱟᱯᱟᱭ ᱜᱮ ᱛᱟᱵᱚᱱ ᱱᱚᱜᱼᱚᱭ ᱱᱚᱝᱠᱟ ᱮᱱᱮᱡ ᱥᱮᱨᱮᱧ ᱠᱚ ᱪᱟᱹᱞᱩ ᱟᱠᱟᱱᱟ ᱛᱟᱵᱚᱱ᱾ ᱜᱚᱴᱟ ᱧᱤᱫᱟᱹ ᱱᱟᱜ ᱠᱚ ᱮᱱᱮᱡ ᱟᱸᱜᱟ ᱠᱮᱜᱼᱟ ᱛᱟᱵᱚᱱ᱾ ᱟᱹᱰᱤ ᱟᱭᱢᱟ ᱥᱟᱨᱦᱟᱣ ᱵᱚᱱ ᱪᱟᱞ ᱠᱟᱱᱟ ᱠᱚᱢᱤᱴᱤ ᱠᱚᱲᱟ ᱠᱚ᱾ ᱛᱚ ᱱᱚᱛᱮ ᱱᱟᱜ ᱢᱮᱱᱟᱜ ᱠᱚᱣᱟ ᱱᱩᱠᱩ ᱠᱚᱲᱟ, ᱱᱩᱠᱩ ᱥᱟᱞᱟᱜ ᱠᱚ ᱜᱟᱯᱟᱞ ᱢᱟᱨᱟᱣ ᱧᱚᱜᱚᱜᱼᱟ᱾ ᱚᱠᱟ ᱠᱷᱚᱱ ᱱᱟᱜ ᱠᱚ ᱦᱮᱡ ᱟᱠᱟᱱᱟ ᱟᱨ ᱪᱮᱫ ᱞᱮᱠᱟ ᱨᱟᱹᱥᱠᱟᱹ ᱠᱚ ᱱᱟᱜ ᱵᱩᱡᱷᱟᱹᱣᱮᱫᱼᱟ ᱥᱮ ᱵᱟᱝᱟ᱾ ᱛᱚ ᱯᱩᱭᱞᱩ ᱫᱚ ᱡᱚᱦᱟᱨ ᱜᱮ᱾ ᱚᱲᱟᱜ ᱫᱚ ᱚᱠᱟᱨᱮ? ᱱᱚᱰᱮ ᱜᱮ᱾ ᱱᱚᱰᱮ ᱜᱮ? ᱦᱳᱭ᱾ ᱟᱹᱵᱤᱱ ᱫᱚ? ᱱᱚᱰᱮ ᱜᱮ᱾ ᱟᱪᱪᱷᱟ, ᱱᱚᱰᱮ ᱜᱮ᱾ ᱟᱪᱪᱷᱟ, ᱱᱚᱜᱼᱚᱭ ᱱᱚᱝᱠᱟ ᱟᱹᱵᱤᱱ ᱫᱚ ᱱᱟᱜ ᱱᱚᱰᱮ ᱨᱮᱱ ᱠᱟᱱ ᱜᱮᱭᱟ ᱵᱤᱱ ᱥᱮ? ᱛᱚ ᱱᱚᱣᱟ ᱫᱚ ᱪᱮᱫ ᱤᱫᱤ ᱠᱟᱛᱮ ᱦᱩᱭᱩᱜ ᱠᱟᱱᱟ ᱱᱚᱣᱟ ᱮᱱᱮᱡ ᱥᱮᱨᱮᱧ ᱫᱚ? ᱵᱟᱦᱟ᱾ ᱵᱟᱦᱟ? ᱢᱟᱱᱮ ᱦᱚᱞᱟ ᱱᱟᱜ ᱯᱮ ᱵᱟᱦᱟ ᱟᱠᱟᱱᱟ? ᱦᱳᱭ᱾ ᱟᱪᱪᱷᱟ, ᱟᱨ ᱜᱚᱴᱟ ᱧᱤᱫᱟᱹ ᱢᱟᱱᱮ ᱰᱟᱦᱟᱨ ᱮᱱᱮᱡ ᱜᱮ ᱱᱟᱜ ᱢᱮᱱᱟᱜ ᱟᱠᱟᱫᱼᱟ? ᱦᱳᱭ᱾ ᱛᱚ ᱱᱚᱣᱟ ᱮᱱᱮᱡ ᱵᱟᱠᱷᱨᱟ ᱫᱚ ᱱᱚᱝᱠᱟ ᱜᱮ ᱮᱱᱮᱡ ᱨᱟᱹᱥᱠᱟᱹ ᱜᱮ ᱱᱟᱜ ᱵᱚᱱ ᱮᱱᱮᱡ ᱨᱟᱹᱥᱠᱟᱹᱭᱟ ᱥᱮ ᱢᱟᱱᱮ ᱯᱨᱟᱭᱤᱡᱽ ᱠᱚ ᱢᱮᱱᱟᱜ ᱟᱠᱟᱫᱼᱟ? ᱯᱨᱟᱭᱤᱡᱽ ᱠᱚ ᱢᱮᱱᱟᱜᱼᱟ, ᱨᱟᱹᱥᱠᱟᱹ ᱦᱚᱸ᱾ ᱯᱨᱟᱭᱤᱡᱽ ᱠᱚ ᱢᱮᱱᱟᱜ ᱟᱠᱟᱫᱼᱟ? ᱟᱪᱪᱷᱟ, ᱟᱹᱰᱤ ᱱᱟᱯᱟᱭ ᱜᱮ ᱛᱟᱵᱚᱱ ᱯᱨᱟᱭᱤᱡᱽ ᱠᱚ ᱱᱟᱜ ᱠᱚ ᱫᱚᱦᱚ ᱟᱠᱟᱫᱼᱟ ᱥᱮ? ᱛᱚ ᱜᱚᱴᱟ ᱧᱤᱫᱟᱹ ᱞᱮᱠᱟ ᱫᱷᱟᱨᱟ ᱜᱮ ᱯᱮ ᱮᱱᱮᱡ ᱠᱮᱜᱼᱟ ᱥᱮ ᱚᱠᱟ ᱞᱮᱠᱟ? ᱦᱳᱭ, ᱜᱚᱴᱟ ᱧᱤᱫᱟᱹ ᱜᱮ᱾ ᱜᱚᱴᱟ ᱧᱤᱫᱟᱹ ᱜᱮ? ᱚᱱᱠᱟ ᱞᱟᱸᱜᱟ ᱠᱚ ᱵᱟᱭ ᱵᱩᱡᱷᱟᱹᱣ ᱞᱮᱱᱟ? ᱵᱩᱡᱷᱟᱹᱣ ᱠᱟᱱ ᱜᱮᱭᱟ᱾ ᱵᱩᱡᱷᱟᱹᱣ ᱜᱮ ᱥᱮ? ᱦᱳᱭ᱾ ᱟᱪᱪᱷᱟ, ᱛᱚ ᱞᱟᱹᱭ ᱠᱮᱭᱟ ᱵᱤᱱ ᱡᱟᱦᱟᱸ ᱟᱵᱚᱣᱟᱜ ᱱᱚᱣᱟ ᱵᱟᱦᱟ ᱯᱚᱨᱚᱵᱽ ᱢᱮᱱᱟᱜ ᱟᱠᱟᱫ, ᱵᱟᱦᱟ ᱵᱚᱸᱜᱟ, ᱛᱤᱱᱟᱹᱜ ᱫᱤᱱ ᱵᱚ ᱵᱚᱸᱜᱟᱜᱼᱟ? ᱯᱮ ᱫᱤᱱ᱾ ᱯᱮ ᱫᱤᱱ? ᱛᱚ ᱚᱠᱟ ᱦᱤᱞᱳᱜ ᱚᱠᱟ ᱞᱮᱠᱟ ᱱᱚᱣᱟ ᱨᱮᱱᱟᱜ ᱠᱟᱹᱢᱤ ᱦᱚᱨᱟ ᱵᱤᱱ ᱵᱟᱲᱟᱭ ᱧᱚᱜ ᱠᱟᱜᱼᱟ ᱥᱮ ᱵᱟᱝ ᱜᱮ? ᱚᱠᱟ ᱞᱮᱠᱟ ᱞᱟᱹᱭ ᱵᱤᱱ ᱥᱮ ᱮᱛᱚᱦᱚᱵ ᱦᱤᱞᱳᱜ? ᱮᱛᱚᱦᱚᱵ ᱦᱤᱞᱳᱜ ᱫᱚ ᱵᱚᱸᱜᱟ ᱵᱩᱨᱩ ᱠᱚ ᱩᱢ ᱱᱟᱲᱠᱟ ᱠᱚᱣᱟ᱾ ᱩᱢ ᱱᱟᱲᱠᱟ ᱠᱚᱣᱟ᱾ ᱦᱳᱭ᱾ ᱫᱚᱥᱟᱨ ᱦᱤᱞᱳᱜ ᱫᱚᱵᱚ ᱵᱚᱸᱜᱟᱭᱟ, ᱚᱱᱟ ᱫᱚᱥᱟᱨ ᱦᱤᱞᱳᱜ ᱫᱚ ᱟᱜ ᱵᱚ ᱨᱟᱲᱟᱭᱟ᱾ ᱟᱜ ᱵᱚ ᱨᱟᱲᱟᱭᱟ ᱥᱮ? ᱦᱳᱭ᱾ ᱦᱳᱭ, ᱦᱳᱭ᱾ ᱟᱨ ᱡᱟᱦᱟᱸ ᱱᱚᱣᱟ ᱵᱟᱦᱟ ᱯᱟᱨᱟᱵᱽ ᱨᱮ ᱦᱤᱡᱩᱜ ᱠᱟᱱᱟ, ᱢᱟᱱᱮ ᱞᱟᱹᱭ ᱠᱮᱭᱟ ᱵᱤᱱ ᱟᱵᱚᱣᱟᱜ ᱡᱚᱛᱚ ᱠᱷᱚᱱ ᱢᱟᱨᱟᱝ ᱯᱟᱨᱟᱵᱽ ᱫᱚ ᱚᱠᱟ ᱠᱟᱱᱟ? ᱵᱟᱦᱟ᱾ ᱱᱚᱣᱟ ᱫᱚ ᱱᱟᱜ ᱢᱟᱱᱮ ᱡᱚᱛᱚ ᱠᱷᱚᱱ ᱢᱟᱨᱟᱝ ᱯᱟᱨᱟᱵᱽ ᱠᱟᱱᱟ᱾ ᱱᱚᱣᱟ ᱫᱚ ᱡᱚᱛᱚ ᱠᱷᱚᱱ ᱢᱟᱨᱟᱝ ᱯᱟᱨᱟᱵᱽ ᱠᱟᱱᱟ᱾ ᱟᱨ ᱦᱟᱹᱛᱤ ᱞᱮᱠᱟᱱ ᱯᱟᱨᱟᱵᱽ ᱵᱚᱱ ᱢᱮᱱ ᱞᱮᱠᱷᱟᱱ ᱫᱚ ᱚᱠᱟ? ᱥᱚᱨᱦᱟᱭ᱾ ᱥᱚᱦᱨᱟᱭ᱾ ᱦᱳᱭ, ᱡᱟᱦᱟᱸ ᱛᱤᱱᱟᱹᱜ ᱜᱮ ᱢᱮᱱᱟᱜ ᱟᱠᱟᱫ ᱟᱵᱚᱣᱟᱜ ᱵᱟᱦᱟ ᱯᱚᱨᱚᱵᱽ ᱠᱚ, ᱡᱚᱛᱚ ᱱᱚᱣᱟ ᱠᱚ ᱡᱚᱢ ᱵᱟᱲᱟ ᱠᱟᱛᱮ ᱪᱮᱫ ᱠᱟᱱᱟ ᱵᱤᱱ ᱪᱮᱠᱟᱭᱟ ᱟᱹᱵᱤᱱ? ᱚᱞ ᱯᱟᱲᱦᱟᱜ ᱠᱟᱱᱟ ᱵᱤᱱ? ᱛᱤᱱᱟᱹᱜ ᱨᱮ? ᱟᱹᱰᱤ ᱱᱟᱯᱟᱭ ᱜᱮ, ᱚᱞ ᱯᱟᱲᱦᱟᱣ ᱫᱚ ᱫᱚᱨᱠᱟᱨ ᱠᱟᱱ ᱜᱮᱭᱟ᱾ ᱛᱚ ᱟᱵᱚᱣᱟᱜ ᱚᱞ ᱪᱤᱠᱤ ᱵᱤᱱ ᱵᱟᱲᱟᱭ ᱟᱠᱟᱫᱼᱟ ᱪᱮ ᱵᱟᱝ ᱜᱮ? ᱵᱟᱝ᱾ ᱵᱟᱹᱵᱤᱱ ᱵᱟᱲᱟᱭᱟ? ᱟᱹᱵᱤᱱ? ᱵᱟᱝ᱾ ᱵᱟᱹᱵᱤᱱ ᱵᱟᱲᱟᱭᱟ? ᱟᱪᱪᱷᱟ, ᱚᱱᱟ ᱫᱚ ᱪᱮᱫ ᱫᱚᱨᱠᱟᱨ ᱪᱮ ᱚᱱᱟ? ᱟᱪᱪᱷᱟ, ᱛᱚ ᱴᱷᱤᱠ ᱜᱮᱭᱟ, ᱚᱠᱛᱚ ᱥᱚᱢᱚᱭ ᱯᱮ ᱧᱟᱢ ᱠᱟᱛᱮ ᱱᱤᱭᱟᱹ ᱛᱮᱵᱤᱱ ᱪᱮᱫᱚᱜᱼᱟ᱾ ᱦᱳᱭ ᱥᱮ? ᱦᱳᱭ᱾ ᱟᱪᱪᱷᱟ, ᱟᱨ ᱡᱟᱦᱟᱸ ᱱᱚᱣᱟ ᱵᱟᱦᱟ ᱨᱮᱱᱟᱜ ᱯᱮ ᱮᱱᱮᱡ ᱠᱟᱱᱟ ᱥᱮ, ᱱᱚᱣᱟ ᱫᱚ ᱮᱱᱮᱡ ᱥᱩᱢᱩᱝ ᱜᱮᱵᱤᱱ ᱵᱟᱲᱟᱭᱟ ᱪᱮ ᱥᱮᱨᱮᱧ ᱦᱚᱸᱵᱤᱱ ᱵᱟᱲᱟᱭᱟ? ᱮᱱᱮᱡ ᱜᱮ᱾ ᱥᱮᱨᱮᱧ ᱫᱚ ᱵᱟᱝ ᱜᱮ? ᱵᱟᱝ᱾ ᱟᱪᱪᱷᱟ, ᱟᱹᱰᱤ ᱱᱟᱯᱟᱭ ᱜᱮ᱾ ᱟᱪᱪᱷᱟ, ᱚᱞ ᱪᱤᱠᱤ ᱠᱟᱛᱷᱟ ᱞᱤᱧ ᱢᱮᱱ ᱠᱮᱫᱟ, ᱚᱱᱟ ᱚᱠᱛᱚ ᱠᱚ ᱧᱟᱢ ᱠᱟᱛᱮ ᱪᱮᱫᱚᱜ ᱵᱤᱱ, ᱦᱮᱸ ᱥᱮ? ᱟᱨ ᱟᱹᱛᱩ ᱴᱚᱞᱟ ᱠᱚᱨᱮ ᱚᱱᱟ ᱫᱚ ᱱᱤᱦᱟᱹᱛ ᱪᱮᱫ ᱪᱚ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ᱾ ᱵᱟᱦᱟ ᱵᱟᱯᱞᱟ ᱠᱷᱚᱱ ᱤᱫᱤ ᱠᱟᱛᱮ ᱟᱵᱚ ᱫᱷᱟᱹᱨᱛᱤ ᱠᱚ ᱚᱠᱟ ᱞᱮᱠᱟ ᱥᱤᱨᱡᱟᱹᱣ ᱞᱮᱱᱟ, ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ᱾ ᱱᱤᱦᱟᱹᱛ ᱚᱱᱟ ᱪᱮᱫ ᱫᱚᱨᱠᱟᱨ ᱪᱮ? ᱦᱳᱭ᱾ ᱦᱳᱭ, ᱪᱮᱫᱚᱜ ᱵᱤᱱ ᱜᱮ ᱚᱱᱟ ᱠᱚᱫᱚ, ᱟᱵᱚᱣᱟᱜ ᱯᱮᱲᱟ ᱵᱮᱵᱚᱦᱟᱨ ᱠᱚ, ᱥᱟᱹᱜᱟᱹᱭ ᱠᱚ, ᱟᱭᱢᱟ ᱞᱮᱠᱟᱱ ᱠᱟᱹᱢᱤ ᱦᱚᱨᱟ ᱠᱚ ᱢᱮᱱᱟᱜ ᱟᱠᱟᱫ, ᱚᱱᱟ ᱠᱚ ᱵᱟᱲᱟᱭ ᱞᱮᱠᱟᱱᱟᱜ ᱡᱤᱱᱤᱥ ᱠᱚ᱾ ᱱᱤᱦᱟᱹᱛ ᱚᱱᱟ ᱠᱚ ᱪᱮᱫᱚᱜ ᱵᱤᱱ, ᱦᱳᱭ ᱪᱮ? ᱦᱳᱭ᱾ ᱦᱳᱭ᱾ ᱟᱹᱵᱤᱱ ᱦᱚᱸ, ᱦᱳᱭ᱾ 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 ᱛᱚ, ᱱᱚᱜᱼᱚ ᱱᱚᱝᱠᱟ ᱛᱟᱵᱚᱱ ᱢᱤᱫ ᱵᱟᱨ ᱯᱚᱫ ᱱᱟᱜ ᱠᱚ ᱞᱟᱹᱭ ᱵᱟᱲᱟ ᱠᱮᱜᱼᱟ ᱟᱵᱚ ᱯᱟᱦᱴᱟ ᱥᱮᱫ ᱠᱷᱚᱱ, ᱟᱨ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ, ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱡᱚᱦᱟᱨ᱾ ᱮᱱᱠᱷᱟᱱ ᱱᱚᱣᱟ ᱠᱚᱢᱤᱴᱤ ᱛᱮᱢ ᱦᱤᱡᱩᱜᱼᱟ᱾ ᱟᱨ ᱚᱲᱟᱜ ᱨᱮ ᱢᱮᱱᱟᱢ ᱨᱮᱦᱚᱸ ᱟᱢ ᱠᱚᱢᱤᱴᱤ ᱛᱮᱢ ᱦᱤᱡᱩᱜᱼᱟ᱾ ᱠᱚᱢᱤᱴᱤ ᱢᱟᱹᱪᱤ ᱛᱮᱵᱤᱱ ᱦᱤᱡᱩᱜᱼᱟ, ᱟᱹᱵᱤᱱᱟᱜ ᱢᱟᱹᱪᱤ ᱠᱷᱟᱹᱞᱤ ᱢᱮᱱᱟᱜᱼᱟ᱾ ᱱᱚᱜᱼᱚᱭ ᱱᱚᱝᱠᱟ ᱛᱟᱵᱚᱱ ᱟᱹᱰᱤ ᱱᱟᱯᱟᱭ ᱜᱮ ᱡᱟᱦᱟᱸ ᱫᱚ ᱱᱚᱣᱟ ᱡᱚᱥᱯᱩᱨ ᱨᱮ ᱛᱟᱵᱚᱱ ᱚᱱᱠᱟ ᱰᱟᱦᱟᱨ ᱮᱱᱮᱡ ᱥᱮᱨᱮᱧ ᱨᱮᱱᱟᱜ ᱛᱟᱵᱚᱱ ᱦᱩᱭ ᱥᱟᱹᱛ ᱮᱱᱟ ᱜᱚᱴᱟ ᱧᱤᱫᱟᱹ ᱜᱮ ᱟᱹᱰᱤ ᱨᱟᱹᱥᱠᱟᱹ ᱜᱮ᱾ ᱛᱚ ᱚᱱᱠᱟ ᱜᱮ ᱛᱟᱵᱚᱱ ᱱᱚᱛᱮ ᱯᱮᱲᱟ ᱦᱚᱲ ᱠᱚ ᱜᱟᱯᱟᱞ ᱢᱟᱨᱟᱣ ᱧᱚᱜᱚᱜᱼᱟ ᱵᱚ ᱥᱮ ᱚᱠᱟ ᱠᱷᱚᱱᱟᱜ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱴᱟᱴᱟ᱾ ᱦᱮᱸ? ᱴᱟᱴᱟ᱾ ᱴᱟᱴᱟ᱾ ᱟᱹᱰᱤ ᱡᱤᱞᱤᱧ ᱠᱷᱚᱱᱟᱜ ᱵᱤᱱ ᱦᱮᱡ ᱟᱠᱟᱱᱟ᱾ ᱱᱚᱰᱮ ᱫᱚ ᱚᱠᱟ ᱞᱮᱠᱟ ᱯᱮᱲᱟ ᱫᱚ? ᱦᱮᱸ, ᱟᱭᱳ ᱵᱟᱵᱟ ᱚᱲᱟᱜ ᱠᱟᱱᱟ᱾ ᱟᱪᱪᱷᱟ, ᱟᱹᱵᱤᱱ ᱫᱚ ᱚᱠᱟᱨᱮ? ᱟᱞᱮ ᱫᱚ ᱱᱚᱰᱮᱱ ᱠᱚᱜᱮ᱾ ᱱᱚᱰᱮᱱ ᱠᱚᱜᱮ᱾ ᱟᱹᱵᱤᱱ ᱫᱚ ᱚᱠᱟᱨᱮ? ᱚᱲᱟᱜ? ᱴᱟᱴᱟ᱾ ᱴᱟᱴᱟ᱾ ᱟᱹᱵᱤᱱ ᱫᱚ ᱚᱠᱟ ᱞᱮᱠᱟ ᱯᱮᱲᱟ ᱫᱚ ᱱᱚᱰᱮ? ᱱᱚᱰᱮ ᱵᱟᱵᱟ ᱢᱟᱢᱟ ᱚᱲᱟᱜ᱾ ᱟᱪᱪᱷᱟ᱾ ᱟᱨ ᱱᱚᱜᱼᱚᱭ ᱱᱚᱝᱠᱟ ᱟᱹᱰᱤ ᱱᱟᱯᱟᱭ ᱜᱮ ᱰᱟᱦᱟᱨ ᱠᱷᱚᱱᱟᱜ ᱯᱮ ᱮᱱᱮᱡ ᱠᱟᱱᱟ ᱥᱮ, ᱛᱚ ᱜᱚᱴᱟ ᱧᱤᱫᱟᱹ ᱞᱮᱠᱟ ᱫᱷᱟᱨᱟ ᱜᱮ ᱯᱮ ᱮᱱᱮᱡ ᱜᱮᱭᱟ ᱥᱮ ᱚᱠᱟ ᱞᱮᱠᱟ? ᱰᱟᱦᱟᱨ ᱮᱱᱮᱡ ᱜᱚᱴᱟ ᱧᱤᱫᱟᱹ ᱞᱮᱠᱟ ᱫᱷᱟᱨᱟ ᱜᱮ ᱯᱮ ᱮᱱᱮᱡ ᱜᱚᱴᱟ ᱜᱮᱭᱟ ᱥᱮ? ᱧᱤᱫᱟᱹ ᱜᱮᱞᱮ ᱮᱱᱮᱡ ᱟᱠᱟᱜᱼᱟ᱾ ᱟᱪᱪᱷᱟ, ᱚᱱᱠᱟ ᱞᱟᱸᱜᱟ ᱠᱚ ᱵᱟᱭ ᱵᱩᱡᱷᱟᱹᱜ ᱠᱟᱱᱟ? ᱦᱮᱸ? ᱞᱟᱸᱜᱟ, ᱮᱱᱮᱡ ᱟᱠᱟᱫ ᱞᱮ᱾ ᱞᱟᱸᱜᱟ ᱫᱚ ᱵᱩᱡᱷᱟᱹᱜ ᱵᱟᱭ ᱵᱩᱡᱷᱟᱹᱜ ᱠᱟᱱ ᱜᱮᱭᱟ? ᱟᱪᱪᱷᱟ, ᱨᱟᱹᱥᱠᱟᱹ ᱜᱮ ᱵᱩᱡᱷᱟᱹᱜ ᱠᱟᱱᱟ? ᱦᱳᱭ, ᱵᱟᱠᱷᱟᱱ᱾ ᱟᱹᱰᱤ ᱱᱟᱯᱟᱭ ᱜᱮ᱾ ᱟᱨ ᱵᱟᱦᱟ ᱠᱚᱫᱚ ᱯᱟᱞᱮᱱᱚᱜ ᱯᱮ ᱵᱟᱦᱟ ᱵᱟᱲᱟᱭᱮᱱ ᱜᱮᱭᱟ? ᱦᱳᱭ, ᱦᱟᱱᱛᱮ ᱫᱚ? ᱟᱞᱮ ᱫᱚ ᱵᱟᱞᱮ ᱵᱟᱦᱟᱜᱼᱟ᱾ ᱦᱮᱸ? ᱵᱟᱞᱮ ᱵᱟᱦᱟᱜᱼᱟ᱾ ᱵᱟᱯᱮ ᱵᱟᱦᱟᱜᱼᱟ? ᱟᱵᱚ ᱛᱮᱦᱮᱧ ᱟᱹᱰᱤ ᱱᱟᱯᱟᱭ ᱜᱮ ᱱᱚᱜᱼᱚᱭ ᱱᱚᱝᱠᱟ ᱯᱮ ᱫᱚᱦᱚ ᱠᱟᱜ ᱯᱮ ᱟᱯᱮ ᱢᱟ, ᱦᱮᱸ ᱥᱮ? ᱦᱳᱭ, ᱱᱚᱣᱟ ᱰᱟᱦᱟᱨ ᱮᱱᱮᱡ ᱠᱚ ᱜᱚᱴᱟ ᱧᱤᱫᱟᱹ ᱜᱮ᱾ ᱱᱚᱣᱟ ᱫᱚ ᱢᱟᱱᱮ ᱡᱟᱣ ᱥᱮᱨᱢᱟ ᱠᱚᱦᱚᱸ ᱱᱚᱝᱠᱟ ᱜᱮᱯᱮ ᱫᱚᱦᱚ ᱟᱹᱜᱩ ᱟᱠᱟᱫ? ᱥᱮᱨᱢᱟ ᱠᱚ ᱜᱮ ᱱᱚᱝᱠᱟ ᱜᱮᱞᱮ ᱫᱚᱦᱚᱭᱟ᱾ ᱟᱪᱪᱷᱟ, ᱟᱹᱰᱤ ᱱᱟᱯᱟᱭ ᱜᱮ ᱱᱚᱣᱟ ᱫᱚ᱾ ᱞᱟᱹᱭ ᱠᱮᱜᱼᱟ ᱵᱚᱱ ᱡᱮ ᱱᱚᱣᱟ ᱵᱟᱦᱟ ᱵᱚᱸᱜᱟ ᱫᱚ ᱛᱤᱱᱟᱹᱜ ᱫᱤᱱ ᱵᱚ ᱵᱟᱦᱟᱜᱼᱟ? ᱛᱤᱱᱟᱹᱜ ᱫᱤᱱ ᱵᱚ ᱵᱟᱦᱟᱜᱼᱟ? ᱱᱚᱣᱟ ᱢᱟᱜᱽ ᱵᱚᱸᱜᱟ ᱵᱷᱳᱨ ᱜᱮ᱾ ᱦᱳᱭ ᱛᱚ, ᱵᱟᱝᱟ, ᱡᱟᱦᱟᱱᱟᱜ ᱢᱮᱱᱟᱜ ᱟᱠᱟᱫ, ᱡᱟᱦᱟᱸ ᱞᱮᱠᱟ ᱤᱭᱟᱹ ᱥᱚᱦᱨᱟᱭ ᱠᱚᱫᱚ 5 ᱢᱟᱦᱟ ᱥᱚᱦᱨᱟᱭ ᱵᱚ ᱢᱮᱱᱟ, ᱚᱱᱠᱟ ᱟᱵᱚ ᱵᱟᱦᱟ ᱛᱤᱱᱟᱹᱜ ᱫᱤᱱ ᱵᱚ ᱵᱟᱦᱟᱜᱼᱟ ᱴᱳᱴᱟᱞ? ᱦᱮᱸ? ᱵᱟᱨᱥᱤᱧ᱾ ᱵᱟᱨᱥᱤᱧ ᱜᱮ ᱛᱮᱦᱮᱧ᱾ ᱵᱟᱨᱥᱤᱧ? ᱦᱳᱭ᱾ ᱚᱱᱛᱮ ᱟᱢ ᱞᱟᱹᱭ ᱠᱮᱢ, ᱛᱤᱱᱟᱹᱜ ᱫᱤᱱ ᱵᱚ ᱵᱟᱦᱟᱜᱼᱟ? ᱵᱟᱨᱥᱤᱧ ᱜᱮ᱾ ᱦᱮᱸ? ᱵᱟᱨᱥᱤᱧ ᱪᱮ 3 ᱫᱤᱱ? 3 ᱫᱤᱱ᱾ ᱦᱮᱸ? ᱵᱟᱨᱥᱤᱧ ᱵᱚ ᱵᱟᱦᱟᱜᱼᱟ᱾ ᱮᱛᱚᱦᱚᱵ ᱦᱤᱞᱳᱜ ᱫᱚ? ᱵᱚᱸᱜᱟ ᱵᱩᱨᱩ ᱠᱚᱵᱚᱱ ᱩᱢ ᱱᱟᱲᱠᱟ ᱠᱚᱣᱟ᱾ ᱵᱚᱸᱜᱟ ᱵᱩᱨᱩ ᱠᱚᱵᱚᱱ ᱱᱟᱲᱠᱟ ᱠᱚᱣᱟ, ᱨᱩᱢ ᱰᱟᱠᱟᱣ, ᱦᱮᱸ ᱥᱮ? ᱨᱩᱢ ᱰᱟᱠᱟᱣ ᱠᱚᱣᱟ᱾ ᱟᱨ ᱫᱚᱥᱟᱨ ᱦᱤᱞᱳᱜ ᱫᱚ? ᱫᱚᱥᱟᱨ ᱦᱤᱞᱳᱜ ᱫᱚ ᱵᱟᱦᱟ ᱵᱚᱱ ᱵᱚᱸᱜᱟᱭᱟ᱾ ᱦᱳᱭ, ᱵᱟᱦᱟ ᱵᱚ ᱵᱚᱸᱜᱟᱭᱟ᱾ ᱦᱳᱭ᱾ ᱟᱨ ᱛᱮᱦᱮᱧ ᱫᱚ ᱟᱜ ᱨᱟᱲᱟ ᱫᱤᱱ ᱠᱟᱱᱟ ᱥᱮ ᱛᱮᱦᱮᱧ ᱫᱚ? ᱦᱳᱭ᱾ ᱛᱚ ᱪᱮᱫ ᱪᱮᱫ ᱵᱟᱦᱟ ᱠᱚᱨᱮᱱᱟᱜ ᱵᱚ ᱵᱟᱦᱟᱭᱟ, ᱚᱱᱟ ᱵᱤᱱ ᱞᱟᱹᱭ ᱠᱮᱭᱟ ᱪᱮ ᱵᱟᱝ? ᱦᱳᱭ, ᱱᱚᱣᱟ ᱵᱟᱦᱟ ᱵᱚᱸᱜᱟ ᱨᱮ ᱪᱮᱫ ᱪᱮᱫ ᱵᱟᱦᱟ ᱠᱚᱵᱚ ᱵᱚᱸᱜᱟᱭᱟ? ᱥᱟᱨᱡᱚᱢ ᱵᱟᱦᱟ ᱟᱨ ᱤᱭᱟᱹ, ᱢᱟᱛᱠᱚᱢ᱾ ᱢᱟᱛᱠᱚᱢ ᱜᱮᱞᱮ᱾ ᱤᱪᱟᱹᱜ ᱵᱟᱦᱟ ᱠᱚ, ᱪᱮ ᱢᱩᱨᱩᱫ ᱵᱟᱦᱟ ᱠᱚ᱾ ᱦᱳᱭ, ᱦᱳᱭ᱾ ᱥᱟᱶᱛᱮ ᱦᱳᱭ᱾ ᱟᱹᱰᱤ ᱱᱟᱯᱟᱭ ᱜᱮ ᱠᱤᱱ ᱞᱟᱹᱭ ᱠᱮᱜᱼᱟ ᱛᱟᱵᱚ ᱱᱚᱜᱼᱚᱭ ᱱᱚᱝᱠᱟ ᱦᱤᱥᱟᱹᱵ ᱛᱮ᱾ ᱱᱚᱣᱟ ᱫᱚ ᱚᱠᱟ ᱵᱚᱸᱜᱟ ᱨᱮᱵᱚ ᱵᱟᱦᱟᱜᱼᱟ ᱚᱱᱟ? ᱯᱷᱟᱹᱜᱩᱱ ᱵᱚᱸᱜᱟ᱾ ᱯᱷᱟᱹᱜᱩᱱ ᱵᱚᱸᱜᱟ ᱥᱮ? ᱦᱳᱭ᱾ ᱟᱨ ᱟᱵᱚᱣᱟᱜ ᱮᱛᱚᱦᱚᱵ ᱵᱚᱸᱜᱟ ᱫᱚ ᱚᱠᱟ ᱠᱟᱱᱟ, ᱚᱱᱟ ᱵᱤᱱ ᱞᱟᱹᱭ ᱠᱮᱭᱟ? ᱮᱛᱚᱦᱚᱵ ᱵᱚᱸᱜᱟ? ᱟᱵᱚᱣᱟᱜ ᱵᱚᱸᱜᱟ ᱢᱮᱱᱟᱜᱼᱟ ᱪᱮ ᱮᱛᱚᱦᱚᱵ ᱵᱚᱸᱜᱟ ᱛᱟᱵᱚ? ᱚᱱᱟ ᱫᱚ ᱚᱠᱟ ᱠᱟᱱᱟ? ᱪᱟᱹᱛ᱾ ᱦᱮᱸ? ᱯᱷᱟᱹᱜᱩᱱ ᱯᱚᱨᱮ ᱛᱚ ᱪᱟᱹᱛ ᱦᱩᱭᱩᱜᱼᱟ᱾ ᱯᱷᱟᱹᱜᱩᱱ ᱯᱚᱨᱮ᱾ ᱢᱟᱜᱽ, ᱢᱟᱜᱽ ᱪᱮ? ᱢᱟᱜᱽ, ᱢᱟᱜᱽ, ᱢᱟᱜᱽ᱾ ᱦᱳᱭ, ᱦᱳᱭ, ᱢᱟᱜᱽ ᱵᱚᱸᱜᱟ ᱱᱟᱜ ᱛᱟᱵᱚᱱ ᱟᱵᱚ ᱮᱛᱚᱦᱚᱵ, ᱦᱳᱭ᱾ ᱚᱱᱟ ᱨᱮᱜᱮ ᱪᱮ ᱢᱟᱱᱮ ᱩᱱᱠᱩ ᱱᱟᱭᱠᱮ ᱢᱟᱹᱡᱷᱤ ᱠᱚᱫᱚ ᱠᱚ ᱵᱚᱫᱚᱞᱚᱜᱼᱟ᱾ ᱦᱳᱭ, ᱦᱳᱭ, ᱢᱟᱜᱽ᱾ ᱱᱚᱣᱟ ᱠᱟᱛᱷᱟ ᱵᱚ ᱟᱹᱰᱤ ᱱᱟᱯᱟᱭ ᱜᱮ ᱱᱟᱜ ᱠᱚ ᱞᱟᱹᱭ ᱥᱟᱰᱮ ᱟᱸᱡᱚᱢᱟᱫ ᱵᱚᱱᱟ᱾ ᱡᱟᱦᱟᱸ ᱛᱟᱵᱚᱱ ᱱᱩᱠᱩ ᱫᱚ ᱱᱟᱜ ᱴᱟᱴᱟ ᱨᱮᱱ ᱠᱟᱱᱟ ᱠᱤᱱ᱾ ᱛᱚ ᱟᱹᱵᱤᱱ ᱫᱚ ᱱᱟᱜ ᱵᱤᱱ ᱴᱷᱟᱶ ᱟᱠᱟᱱᱟ ᱪᱮ? ᱛᱚ ᱢᱤᱫᱴᱮᱡ ᱠᱩᱠᱞᱤ ᱛᱟᱦᱮᱱ ᱠᱟᱱᱟ, ᱡᱚᱠᱷᱚᱱ ᱱᱟᱜ ᱵᱤᱱ ᱴᱷᱟᱶ ᱟᱠᱟᱱᱟ, ᱦᱮᱸ ᱪᱮ? ᱛᱚ ᱟᱹᱵᱤᱱᱟᱜ ᱞᱮᱸᱜᱟ ᱛᱤ ᱨᱮ ᱢᱮᱲᱦᱮᱫ ᱥᱟᱠᱚᱢ ᱢᱮᱱᱟᱜ ᱟᱠᱟᱫ ᱪᱮ? ᱦᱚᱸ, ᱢᱮᱱᱟᱜᱼᱟ᱾ ᱦᱮᱸ ᱪᱮ? ᱛᱚ ᱚᱱᱟ ᱨᱮ ᱛᱤᱱᱟᱹᱜ ᱴᱤ ᱜᱟᱨ ᱢᱮᱱᱟᱜ ᱟᱠᱟᱫ, ᱚᱱᱟ ᱵᱤᱱ ᱵᱟᱲᱟᱭ ᱟᱠᱟᱫ ᱪᱮ? ᱦᱳᱭ᱾ ᱛᱤᱱᱟᱹᱜ ᱴᱤ? ᱯᱮᱭᱟ᱾ ᱯᱮᱭᱟ? ᱚᱱᱟ ᱨᱮᱱᱟᱜ ᱢᱮᱱᱮᱛ ᱵᱤᱱ ᱞᱟᱹᱭ ᱠᱮᱭᱟ? ᱞᱟᱹᱭ ᱵᱤᱱ ᱥᱮ᱾ ᱮᱦᱚᱵᱟᱜ ᱜᱟᱨ ᱦᱩᱭᱩᱜ ᱠᱟᱱᱟ ᱢᱟᱨᱟᱝ ᱵᱩᱨᱩ ᱡᱟᱦᱮᱨ ᱟᱭᱳ ᱧᱩᱛᱩᱢ ᱛᱮ᱾ ᱫᱚᱥᱟᱨᱟᱜ ᱜᱟᱨ ᱦᱩᱭᱩᱜ ᱠᱟᱱᱟ ᱟᱭᱳ ᱵᱟᱵᱟ ᱦᱟᱸᱜ᱾ ᱟᱨ ᱛᱮᱥᱟᱨᱟᱜ ᱦᱩᱭᱩᱜ ᱠᱟᱱᱟ ᱤᱭᱟᱹ ᱦᱟᱸᱜ, ᱵᱚᱸᱜᱟ ᱵᱩᱨᱩ ᱧᱩᱛᱩᱢ ᱛᱮ᱾ ᱵᱚᱸᱜᱟ ᱵᱩᱨᱩ᱾ ᱦᱳᱭ, ᱟᱹᱛᱩ ᱢᱟᱹᱡᱷᱤ ᱯᱟᱨᱜᱟᱱᱟ ᱡᱟᱦᱟᱸ ᱛᱤᱱᱟᱹᱜ ᱤᱭᱟᱹ ᱢᱮᱱᱟᱜ ᱠᱚᱣᱟ᱾ ᱟᱪᱪᱷᱟ, ᱮᱛᱚᱢ ᱨᱮ ᱢᱮᱱᱟᱜ ᱟᱠᱟᱫᱮᱭᱟ, ᱩᱱᱤ ᱫᱚ ᱱᱟᱦᱟᱜ ᱢᱟᱹᱡᱷᱤ ᱢᱟᱯᱟᱧᱡᱤ, ᱟᱨ ᱡᱟᱦᱟᱸ ᱛᱟᱞᱟ ᱨᱮ ᱩᱱᱤ ᱫᱚ ᱫᱷᱚᱨᱚᱢ, ᱟᱨ ᱡᱟᱦᱟᱸ ᱠᱚᱧᱮ ᱨᱮ ᱩᱱᱤ ᱫᱚ ᱱᱟᱦᱟᱜ ᱡᱤᱛᱟᱹ, ᱡᱤᱛᱟᱹ ᱢᱟᱱᱮ ᱟᱹᱵᱤᱱ, ᱦᱳᱭ᱾ ᱟᱹᱵᱤᱱ ᱱᱤᱡᱮᱨ ᱡᱟᱶᱟᱭ ᱥᱮ? ᱡᱟᱶᱟᱭ, ᱦᱳᱭ᱾ ᱦᱳᱭ᱾ ᱪᱮᱫ ᱫᱟᱨᱟ ᱜᱮ ᱪᱮᱫ ᱫᱚᱨᱠᱟᱨ, ᱦᱮᱸ ᱥᱮ? ᱦᱳᱭ᱾ ᱱᱚᱣᱟ ᱠᱟᱛᱷᱟ ᱵᱚᱱ ᱞᱟᱹᱭ ᱵᱟᱲᱟ ᱠᱮᱫᱟ, ᱚᱱᱟ ᱠᱚ ᱢᱤᱫ ᱵᱟᱨ ᱯᱮ ᱯᱚᱫ ᱟᱵᱚ ᱯᱟᱦᱴᱟ ᱥᱮᱫ ᱠᱷᱚᱱ ᱟᱨ ᱠᱚᱞᱚᱵ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱫᱚ ᱡᱚᱦᱟᱨ ᱜᱮ᱾ ᱡᱚᱦᱟᱨ ᱜᱮ᱾ ᱚᱱᱠᱟ ᱜᱮ ᱱᱟᱦᱟᱜ ᱛᱟᱵᱚᱱ ᱱᱚᱛᱮ ᱨᱮ ᱟᱨᱦᱚᱸ ᱢᱮᱱᱟᱜ ᱠᱚᱣᱟ ᱱᱩᱠᱩ ᱯᱮᱲᱟ ᱦᱚᱲ ᱠᱚ, ᱱᱩᱠᱩ ᱥᱟᱶ ᱜᱮ ᱱᱟᱦᱟᱜ ᱵᱚ ᱜᱟᱯᱟᱞ ᱢᱟᱨᱟᱣ ᱧᱚᱜᱚᱜᱼᱟ, ᱦᱮᱸ ᱥᱮ, ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱠᱩᱫᱩᱨ᱾ ᱦᱮᱸ? ᱠᱩᱫᱩᱨ᱾ ᱠᱩᱫᱩᱨ, ᱠᱩᱫᱩᱨ ᱥᱟᱭ᱾ ᱟᱪᱪᱷᱟ, ᱚᱱᱟ ᱫᱚ ᱵᱚᱦᱚᱲᱫᱟ ᱵᱞᱚᱠ ᱜᱮ, ᱦᱮᱸ ᱥᱮ? ᱦᱳᱭ᱾ ᱟᱯᱮ ᱫᱚ ᱚᱠᱟ ᱨᱮᱱ? ᱟᱞᱮ ᱦᱚᱸ ᱚᱸᱰᱮ ᱨᱮᱱ ᱜᱮ᱾ ᱟᱹᱵᱤᱱ? ᱡᱚᱥᱯᱩᱨ᱾ ᱟᱹᱵᱤᱱ ᱦᱚᱸ ᱱᱚᱰᱮ ᱨᱮᱱ ᱜᱮ? ᱟᱪᱪᱷᱟ, ᱟᱨ ᱱᱚᱜᱼᱚ ᱱᱚᱝᱠᱟ ᱱᱚᱰᱮ ᱱᱟᱦᱟᱜ ᱯᱮ ᱦᱮᱡ ᱟᱠᱟᱱᱟ ᱱᱚᱣᱟ ᱡᱚᱥᱤᱯᱩᱨ, ᱱᱚᱰᱮ ᱱᱚᱣᱟ ᱰᱟᱦᱟᱨ ᱮᱱᱮᱡ ᱛᱮ᱾ ᱱᱚᱰᱮ ᱫᱚ ᱚᱠᱟ ᱞᱮᱠᱟ ᱯᱮᱲᱟ ᱢᱮᱱᱟᱜ ᱠᱚᱣᱟ ᱪᱮ ᱮᱱᱮᱡ ᱨᱟᱹᱥᱠᱟᱹ ᱜᱮ? ᱯᱮᱲᱟ ᱢᱮᱱᱟᱜ ᱠᱚᱣᱟ᱾ ᱯᱮᱲᱟ ᱢᱮᱱᱟᱜ ᱠᱚᱣᱟ? ᱦᱳᱭ᱾ ᱚᱠᱟ ᱞᱮᱠᱟ ᱯᱮᱲᱟ? ᱵᱟᱵᱟ ᱦᱟᱜ ᱢᱟᱢᱟ ᱚᱲᱟᱜ᱾ ᱟᱪᱪᱷᱟ, ᱵᱟᱵᱟ ᱢᱟᱢᱟ ᱚᱲᱟᱜ᱾ ᱦᱳᱭ᱾ ᱟᱪᱪᱷᱟ, ᱛᱚ ᱜᱚᱴᱟ ᱧᱤᱫᱟᱹ ᱞᱮᱠᱟ ᱫᱷᱟᱨᱟ ᱜᱮ ᱯᱮ ᱮᱱᱮᱡ ᱠᱮᱜᱼᱟ ᱪᱮ ᱚᱠᱟ ᱞᱮᱠᱟ? ᱦᱳᱭ᱾ ᱪᱮᱫ ᱞᱮᱠᱟ ᱨᱟᱹᱥᱠᱟᱹ ᱠᱚ ᱵᱩᱡᱷᱟᱹᱣᱮᱱᱟ? ᱯᱩᱨᱟᱹ ᱵᱮᱥ ᱜᱮ᱾ ᱯᱩᱨᱟᱹ ᱵᱮᱥ ᱜᱮ, ᱦᱮᱸ? ᱞᱟᱸᱜᱟ ᱠᱚ ᱵᱟᱭ ᱵᱩᱡᱷᱟᱹᱣ ᱞᱮᱱᱟ? ᱵᱟᱝ ᱜᱮ᱾ ᱵᱟᱝ ᱜᱮ? ᱟᱪᱪᱷᱟ, ᱟᱹᱰᱤ ᱱᱟᱯᱟᱭ ᱜᱮ ᱱᱚᱜᱼᱚᱭ ᱱᱚᱝᱠᱟ ᱱᱟᱜ ᱛᱟᱵᱚᱱ ᱱᱚᱣᱟ ᱮᱱᱮᱡ ᱥᱮᱨᱮᱧ ᱢᱮᱱᱟᱜ ᱟᱠᱟᱫ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱜ ᱛᱟᱵᱚᱱ ᱜᱚᱴᱟ ᱧᱤᱫᱟᱹ ᱜᱮ ᱱᱟᱜ ᱠᱚ ᱮᱱᱮᱡ ᱜᱮᱭᱟ ᱛᱟᱵᱚᱱ᱾ ᱛᱚ ᱱᱚᱰᱮ ᱫᱚ ᱯᱨᱟᱭᱤᱡᱽ ᱠᱚ ᱢᱮᱱᱟᱜ ᱟᱠᱟᱫ ᱪᱮ ᱚᱠᱟ ᱞᱮᱠᱟ? ᱦᱳᱭ, ᱯᱨᱟᱭᱤᱡᱽ ᱢᱮᱱᱟᱜᱼᱟ᱾ ᱯᱨᱟᱭᱤᱡᱽ ᱢᱮᱱᱟᱜ ᱟᱠᱟᱫ, ᱦᱮᱸ ᱥᱮ? ᱛᱚ ᱯᱨᱟᱭᱤᱡᱽ ᱠᱚᱨᱮᱱ ᱫᱚ ᱯᱮ ᱦᱚᱠᱫᱟᱨ ᱵᱟᱲᱟᱭᱮᱱᱟ ᱥᱮ ᱵᱟᱝ ᱜᱮ? ᱦᱳᱭ᱾ ᱦᱮᱸ? ᱦᱳᱭ᱾ ᱥᱤᱨᱯᱟᱹ ᱨᱮᱱ ᱵᱤᱱ ᱦᱚᱠᱫᱟᱨ ᱟᱠᱟᱱ ᱜᱮᱭᱟ ᱥᱮ? ᱦᱳᱭ᱾ ᱟᱪᱪᱷᱟ, ᱢᱟᱱᱮ ᱧᱩᱛᱩᱢ ᱛᱟᱵᱤᱱ ᱠᱚ ᱚᱞ ᱤᱫᱤ ᱠᱮᱜᱼᱟ? ᱦᱳᱭ, ᱚᱞ ᱟᱠᱟᱫ᱾ ᱟᱪᱪᱷᱟ, ᱛᱚ ᱪᱮᱫ ᱨᱮᱱᱟᱜ ᱵᱤᱱ ᱧᱟᱢ ᱟᱠᱟᱫᱼᱟ? ᱪᱮᱫ ᱨᱮ? ᱢᱤᱥ ᱵᱟᱦᱟ ᱢᱟᱹᱭ᱾ ᱢᱤᱥ ᱵᱟᱦᱟ ᱢᱟᱹᱭ᱾ ᱢᱤᱥ ᱵᱟᱦᱟ ᱢᱟᱹᱭ ᱨᱮᱱᱟᱜ ᱛᱟᱵᱚᱱ ᱱᱩᱠᱤᱱᱟᱜ ᱠᱚ ᱵᱟᱪᱷᱚᱱ ᱟᱠᱟᱫ ᱠᱤᱱᱟ᱾ ᱡᱟᱦᱟᱸ ᱛᱟᱵᱚᱱ ᱱᱚᱰᱮ ᱢᱮᱱᱟᱜ ᱟᱠᱟᱫ ᱱᱚᱣᱟ ᱡᱚᱭᱥᱤᱝᱯᱩᱨ ᱱᱚᱰᱮ ᱛᱟᱵᱚᱱ ᱱᱚᱣᱟ ᱰᱟᱦᱟᱨ ᱮᱱᱮᱡ ᱥᱟᱶᱛᱮ ᱱᱚᱜᱼᱚ ᱱᱚᱝᱠᱟ ᱟᱭᱢᱟ ᱞᱮᱠᱟᱱ ᱤᱫᱤ ᱠᱟᱛᱮ ᱥᱤᱨᱯᱟᱹ ᱠᱚ ᱱᱟᱜ ᱠᱚ ᱫᱚᱦᱚ ᱟᱠᱟᱫᱼᱟ ᱱᱚᱰᱮ ᱨᱮᱱ ᱠᱞᱟᱵᱽ ᱠᱚᱲᱟ ᱠᱚ᱾ ᱛᱚ ᱢᱤᱥ ᱵᱟᱦᱟ ᱢᱟᱹᱭ ᱞᱮᱠᱟᱛᱮ ᱱᱟᱜ ᱠᱚ ᱵᱟᱪᱷᱚᱱ ᱟᱠᱟᱫ ᱠᱤᱱᱟ᱾ ᱛᱚ ᱟᱹᱵᱤᱱ ᱠᱚ ᱵᱟᱪᱷᱚᱱ ᱠᱮᱫ ᱵᱤᱱᱟ, ᱪᱮᱫ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱟᱹᱰᱤ ᱨᱟᱹᱥᱠᱟᱹ᱾ ᱟᱹᱰᱤ ᱨᱟᱹᱥᱠᱟᱹ ᱜᱮ᱾ ᱛᱚ ᱮᱴᱟᱜ ᱠᱚᱨᱮ ᱵᱤᱱ ᱧᱟᱢ ᱵᱟᱲᱟ ᱟᱠᱟᱫ ᱱᱚᱝᱠᱟ ᱢᱤᱥ ᱤᱫᱤ ᱠᱟᱛᱮ? ᱵᱟᱝᱜᱮ᱾ ᱵᱟᱝᱜᱮ, ᱱᱚᱰᱮ ᱜᱮ ᱱᱟᱜ ᱮᱛᱚᱦᱚᱵ᱾ ᱦᱳᱭ᱾ ᱟᱪᱪᱷᱟ, ᱛᱚ ᱪᱮᱫ ᱥᱟᱨᱦᱟᱣ ᱵᱤᱱ ᱮᱢᱟ ᱠᱚᱣᱟ ᱠᱞᱟᱵᱽ ᱠᱚᱲᱟ ᱠᱚ? ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ᱾ ᱟᱹᱰᱤ ᱟᱹᱰᱤ ᱥᱟᱨᱦᱟᱣ᱾ ᱦᱳᱭ᱾ ᱱᱚᱝᱠᱟ ᱜᱮ ᱟᱨᱦᱚᱸ ᱢᱟᱱᱮ ᱫᱚᱦᱚᱭ ᱢᱟᱠᱚ, ᱦᱮᱸ ᱪᱮ? ᱟᱨᱦᱚᱸ ᱱᱚᱝᱠᱟ ᱜᱮ ᱱᱟᱯᱟᱭ ᱫᱷᱟᱨᱟ ᱠᱚ ᱠᱚᱨᱟᱣ ᱢᱟ ᱪᱮ ᱚᱠᱟ ᱞᱮᱠᱟ? ᱦᱳᱭ᱾ ᱚᱱᱠᱟ ᱜᱮ ᱥᱮ? ᱦᱳᱭ᱾ ᱟᱪᱪᱷᱟ, ᱛᱚ ᱪᱮᱫ ᱵᱤᱱ ᱪᱮᱠᱟᱭᱟ? ᱚᱞ ᱯᱟᱲᱦᱟᱜ ᱠᱟᱱᱟ? ᱱᱤᱭᱟᱹ ᱫᱚ 10 ᱵᱳᱨᱰ ᱞᱤᱧ ᱮᱢ ᱟᱠᱟᱫᱟ᱾ 10 ᱵᱳᱨᱰ? ᱦᱳᱭ᱾ ᱟᱪᱪᱷᱟ, ᱱᱟᱯᱟᱭ ᱜᱮ ᱱᱟᱜ ᱵᱤᱱ ᱚᱞ ᱯᱟᱲᱦᱟᱣ ᱠᱟᱜ ᱠᱷᱟᱱ ᱢᱟ ᱱᱤᱦᱟᱹᱛ ᱱᱟᱜ ᱵᱮᱥ ᱜᱮ ᱱᱟᱜ ᱨᱮᱡᱟᱞᱴ ᱠᱚ ᱦᱩᱭᱩᱜᱼᱟ᱾ ᱛᱚ ᱟᱵᱚ ᱚᱞ ᱪᱤᱠᱤ ᱵᱤᱱ ᱵᱟᱲᱟᱭ ᱠᱟᱜᱼᱟ ᱪᱮ ᱵᱟᱝ ᱜᱮ? ᱦᱳᱭ, ᱠᱟᱹᱴᱤᱡ ᱠᱟᱹᱴᱤᱡ ᱞᱤᱧ ᱵᱟᱲᱟᱭ ᱧᱚᱜ᱾ ᱠᱟᱹᱴᱤᱡ ᱠᱟᱹᱴᱤᱡ? ᱟᱯᱮ ᱫᱚ ᱵᱤᱴᱤ ᱵᱟᱲᱟᱭ ᱠᱟᱜᱼᱟ ᱪᱮ ᱵᱟᱝ? ᱦᱳᱭ, ᱟᱹᱞᱤᱧ ᱚᱞ ᱪᱤᱠᱤ? ᱦᱮᱸ? ᱦᱳᱭ, ᱚᱱᱟ ᱠᱚᱫᱚ ᱱᱤᱦᱟᱹᱛ ᱪᱮᱫᱚᱜ ᱯᱮ ᱜᱮ, ᱦᱳᱭ ᱪᱮ? ᱦᱳᱭ᱾ ᱦᱳᱭ, ᱚᱱᱟ ᱠᱚᱫᱚ ᱱᱤᱦᱟᱹᱛ ᱪᱮᱫ ᱫᱚᱨᱠᱟᱨ ᱠᱟᱱ ᱜᱮᱭᱟ, ᱥᱚᱢᱚᱭ ᱠᱚ ᱧᱟᱢ ᱵᱟᱲᱟ ᱠᱟᱛᱮ᱾ ᱦᱳᱭ᱾ ᱦᱳᱭ ᱪᱮ? ᱦᱳᱭ᱾ ᱟᱨ ᱟᱵᱚᱣᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱲᱟ ᱵᱮᱵᱚᱦᱟᱨ ᱠᱚ ᱥᱟᱹᱜᱟᱹᱭ ᱠᱚ, ᱚᱱᱠᱟᱱᱟᱜ ᱠᱚᱫᱚ ᱵᱤᱱ ᱜᱟᱱᱟ ᱪᱮ ᱵᱟᱝ ᱜᱮ? ᱡᱚᱦᱟᱨ ᱠᱚ᱾ ᱜᱟᱱ ᱜᱮᱞᱤᱧ ᱟᱫᱷᱟ ᱱᱟᱥᱮ᱾ ᱟᱪᱪᱷᱟ᱾ ᱛᱚ ᱡᱟᱦᱟᱸ ᱱᱚᱣᱟ ᱵᱚ ᱮᱱᱮᱡ ᱠᱟᱱᱟ, ᱱᱚᱣᱟ ᱰᱟᱦᱟᱨ ᱮᱱᱮᱡ, ᱱᱚᱣᱟ ᱢᱟᱱᱮ ᱵᱟᱦᱟ ᱵᱚᱸᱜᱟ ᱤᱫᱤ ᱠᱟᱛᱮ ᱱᱟᱜ ᱵᱚ ᱮᱱᱮᱡ ᱠᱟᱱᱟ ᱪᱮ, ᱵᱟᱦᱟ ᱵᱚᱸᱜᱟ ᱤᱫᱤ ᱠᱟᱛᱮ, ᱦᱮᱸ ᱥᱮ? ᱛᱚ ᱞᱟᱹᱭ ᱠᱮᱭᱟ ᱵᱤᱱ ᱡᱮ ᱵᱟᱦᱟ ᱵᱚᱸᱜᱟ ᱛᱤᱱᱟᱹᱜ ᱫᱤᱱ ᱵᱚ ᱵᱚᱸᱜᱟᱜᱼᱟ? ᱵᱟᱦᱟ ᱵᱚᱸᱜᱟ ᱫᱚ ᱯᱮ ᱫᱤᱱ᱾ ᱯᱮ ᱫᱤᱱ? ᱦᱳᱭ᱾ ᱚᱠᱟ ᱦᱤᱞᱳᱜ ᱚᱠᱟ ᱞᱮᱠᱟ? ᱮᱦᱚᱵ ᱦᱤᱞᱳᱜ ᱫᱚ ᱵᱚᱸᱜᱟ ᱠᱚ ᱩᱢ ᱠᱚᱣᱟ, ᱫᱚᱥᱟᱨ ᱦᱤᱞᱳᱜ ᱫᱚ ᱵᱟᱦᱟ ᱵᱚᱸᱜᱟᱭᱟᱵᱚᱱ, ᱟᱨ ᱢᱩᱪᱟᱹᱫ ᱦᱤᱞᱳᱜ ᱫᱚ ᱟᱨᱟᱲᱟ᱾ ᱛᱚ ᱪᱮᱫ ᱪᱮᱫ ᱵᱟᱦᱟ ᱵᱚ ᱵᱚᱸᱜᱟᱭᱟ? ᱯᱷᱟᱹᱜᱩᱱ ᱵᱚᱸᱜᱟ᱾ ᱦᱳᱭᱛᱚ, ᱚᱱᱟ ᱢᱟᱱᱮ ᱯᱷᱟᱹᱜᱩᱱ ᱵᱚᱸᱜᱟ ᱨᱮᱱᱟᱜ ᱵᱚ ᱵᱚᱸᱜᱟᱭᱟ, ᱦᱮᱸ ᱥᱮ? ᱛᱚ ᱪᱮᱫ ᱪᱮᱫ ᱵᱟᱦᱟ ᱠᱚᱵᱚ ᱵᱚᱸᱜᱟᱭᱟ? ᱵᱟᱦᱟ ᱠᱚ? ᱥᱟᱨᱡᱚᱢ ᱵᱟᱦᱟ ᱠᱚ᱾ ᱟᱨ? ᱢᱟᱛᱠᱚᱢ ᱠᱚ᱾ ᱟᱨ? ᱚᱱᱟ ᱱᱟᱣᱟ ᱱᱟᱣᱟ ᱵᱟᱦᱟ ᱠᱚᱠᱚ᱾ ᱡᱟᱦᱟᱱᱟᱜ ᱵᱟᱦᱟ ᱤᱭᱟᱹ ᱠᱚ, ᱦᱮᱸ ᱥᱮ? ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱛᱟᱵᱚᱱ᱾ ᱡᱟᱦᱟᱸ ᱱᱩᱠᱩ ᱫᱚ ᱱᱟᱜ ᱢᱤᱥ ᱵᱟᱦᱟ ᱱᱟᱜ ᱠᱚ ᱵᱟᱪᱷᱟᱣ ᱟᱠᱟᱫ ᱠᱤᱱᱟ ᱛᱟᱵᱚᱱ᱾ ᱟᱵᱚ ᱯᱟᱦᱴᱟ ᱥᱮᱫ ᱠᱷᱚᱱ ᱟᱨ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ᱾ ᱡᱚᱦᱟᱨ ᱜᱮ᱾ ᱱᱤᱛᱚᱜ ᱡᱟᱦᱟᱸ ᱥᱤᱨᱯᱟᱹ ᱠᱚ ᱮᱢ ᱪᱟᱞ ᱟᱹᱠᱤᱱ ᱠᱟᱱᱟ ᱛᱟᱵᱚᱱ ᱱᱩᱠᱤᱱ ᱯᱮᱲᱟ ᱦᱚᱲ, ᱱᱚᱣᱟ ᱫᱚ ᱮᱱᱮᱡ ᱟᱹᱭᱩᱨ ᱨᱮᱱᱟᱜ ᱮᱛᱚᱦᱚᱵ ᱥᱤᱨᱯᱟᱹ, ᱰᱨᱮᱥᱤᱝ ᱴᱮᱵᱩᱞ ᱱᱟᱜ ᱠᱚ ᱮᱢ ᱪᱟᱞᱟᱫ ᱠᱤᱱᱟ᱾ ᱱᱟᱥᱮᱱᱟᱜ ᱢᱤᱫᱴᱤᱡ ᱟᱢ ᱴᱷᱮᱱ ᱠᱩᱠᱞᱤ ᱛᱟᱦᱮᱱ ᱠᱟᱱᱟ ᱡᱮ ᱛᱮᱦᱮᱧ ᱱᱚᱣᱟ ᱟᱞᱮ ᱡᱚᱥᱯᱩᱨ ᱟᱹᱛᱩ ᱨᱮ ᱱᱚᱣᱟ ᱥᱤᱨᱯᱟᱹ ᱧᱟᱢ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱨᱟᱹᱥᱠᱟᱹ ᱜᱮ᱾ ᱡᱟᱦᱳ, ᱡᱟᱦᱟᱸ ᱠᱚᱨᱮ ᱱᱚᱝᱠᱟ ᱢᱟᱲᱟᱝ ᱮᱢ ᱮᱱᱮᱡ ᱟᱠᱟᱫ ᱪᱮ ᱱᱚᱰᱮ ᱜᱮ? ᱮᱱᱮᱡ ᱫᱚᱧ ᱮᱱᱮᱡ ᱟᱠᱟᱫ ᱜᱮᱭᱟ᱾ ᱛᱚ ᱚᱱᱟ ᱠᱚᱨᱮ ᱱᱚᱝᱠᱟ ᱥᱤᱨᱯᱟᱹᱢ ᱧᱟᱢ ᱵᱟᱲᱟ ᱟᱠᱟᱫ ᱪᱮ ᱵᱟᱝ? ᱵᱟᱝᱟ᱾ ᱵᱟᱝ᱾ ᱟᱪᱪᱷᱟ, ᱡᱟᱦᱟᱸ ᱠᱚᱨᱮᱢ ᱮᱱᱮᱡ ᱟᱠᱟᱫ ᱱᱚᱝᱠᱟ ᱵᱷᱤᱲ ᱦᱩᱭ ᱞᱮᱱᱟ ᱪᱮ ᱟᱨᱦᱚᱸ ᱱᱚᱣᱟ ᱠᱷᱚᱱ ᱡᱟᱹᱥᱛᱤ? ᱱᱚᱝᱠᱟ ᱜᱮ᱾ ᱱᱚᱝᱠᱟ ᱜᱮ? ᱦᱳᱭ᱾ ᱟᱪᱪᱷᱟ, ᱴᱷᱤᱠ ᱜᱮᱭᱟ᱾ ᱛᱚᱵᱮ ᱱᱚᱝᱠᱟ ᱚᱞᱚᱜ ᱯᱟᱲᱦᱟᱣ ᱠᱚᱫᱚ ᱪᱟᱹᱞᱩ ᱟᱠᱟᱱᱟ ᱪᱮ ᱱᱚᱝᱠᱟ ᱵᱷᱟᱜᱟᱣ ᱟᱠᱟᱱᱟ? ᱪᱟᱹᱞᱩ ᱟᱠᱟᱱ ᱜᱮᱭᱟ᱾ ᱴᱷᱤᱠ, ᱱᱚᱝᱠᱟ ᱮᱱᱮᱡ ᱥᱮᱨᱮᱧ ᱥᱟᱶᱛᱮ ᱚᱞᱚᱜ ᱯᱟᱲᱦᱟᱣ ᱦᱚᱸ ᱥᱮᱬᱟᱭ ᱛᱟᱵᱚᱱ ᱵᱤᱱ᱾ ᱱᱚᱣᱟ ᱮᱱᱮᱡ ᱥᱮᱨᱮᱧ ᱥᱩᱢᱩᱝ ᱫᱚ ᱵᱟᱝᱟ, ᱱᱚᱣᱟ ᱥᱟᱶ ᱥᱟᱶᱛᱮ ᱚᱞᱚᱜ ᱯᱟᱲᱦᱟᱣ ᱦᱚᱸ ᱪᱷᱩᱴᱟᱹᱣ ᱨᱮᱜᱮ ᱛᱟᱦᱮᱱ ᱵᱤᱱ, ᱦᱮᱸ ᱥᱮ? ᱦᱳᱭ᱾ ᱴᱷᱤᱠ ᱜᱮᱭᱟ᱾ ᱚᱱᱟ ᱥᱤᱨᱯᱟᱹ ᱫᱚ ᱛᱟᱵᱚᱱ ᱟᱬᱜᱚᱭ ᱯᱮ᱾ ᱱᱚᱣᱟ ᱫᱚ ᱦᱟᱸᱜ ᱛᱟᱵᱚᱱ ᱫᱚᱥᱟᱨ ᱥᱤᱨᱯᱟᱹ, ᱱᱚᱣᱟ ᱮᱱᱮᱡ ᱟᱹᱭᱩᱨ ᱨᱮᱱᱟᱜ ᱛᱟᱵᱚᱱ ᱫᱚᱥᱟᱨ ᱥᱤᱨᱯᱟᱹ, ᱰᱨᱮᱥᱤᱝ ᱴᱮᱵᱩᱞ ᱜᱮ ᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱡᱟᱦᱳ, ᱛᱤ ᱫᱷᱟᱣ ᱠᱟᱛᱮ ᱵᱚᱱ ᱥᱟᱨᱦᱟᱣ ᱠᱤᱱᱟ᱾ ᱵᱟᱝ, ᱡᱟᱹᱥᱛᱤ ᱵᱟᱵᱚ ᱤᱭᱟᱹ ᱥᱚᱢᱚᱭ, ᱡᱟᱦᱳ, ᱱᱚᱝᱠᱟ ᱪᱟᱞᱟᱜ ᱵᱚ ᱠᱚᱱᱴᱤᱱᱤᱭᱩ᱾ ᱱᱚᱣᱟ ᱫᱚ ᱱᱟᱦᱟᱜ ᱛᱟᱵᱚᱱ ᱡᱟᱦᱟᱸ ᱱᱤᱛᱚᱜ ᱱᱟᱜ ᱥᱤᱨᱯᱟᱹ ᱠᱚ ᱮᱢ ᱪᱟᱞ ᱟᱹᱠᱤᱱ ᱠᱟᱱᱟ ᱯᱮᱲᱟ, ᱱᱚᱣᱟ ᱫᱚ ᱛᱮᱥᱟᱨ ᱥᱤᱨᱯᱟᱹ ᱮᱱᱮᱡ ᱟᱹᱭᱩᱨ ᱨᱮᱱᱟᱜ᱾ ᱱᱚᱣᱟ ᱰᱨᱮᱥᱤᱝ ᱴᱮᱵᱩᱞ ᱜᱮ ᱱᱟᱦᱟᱜ ᱠᱚ ᱮᱢ ᱪᱟᱞᱟᱫ ᱠᱤᱱᱟ᱾ ᱱᱚᱣᱟ ᱫᱚ ᱯᱩᱱᱟᱜ ᱥᱤᱨᱯᱟᱹ ᱠᱟᱱᱟ ᱛᱟᱵᱚᱱ, 4 ᱱᱚᱢᱵᱚᱨ ᱥᱤᱨᱯᱟᱹ ᱠᱟᱸᱥᱟ ᱞᱚᱴᱟ ᱠᱚ ᱮᱢ ᱪᱟᱞᱟᱫ ᱠᱤᱱᱟ ᱱᱩᱠᱤᱱ ᱯᱮᱲᱟ ᱦᱚᱲ᱾ ᱱᱚᱣᱟ ᱫᱚ 5 ᱱᱚᱢᱵᱚᱨ ᱥᱤᱨᱯᱟᱹ ᱛᱟᱵᱚᱱ, 5 ᱱᱚᱢᱵᱚᱨ ᱥᱤᱨᱯᱟᱹ ᱱᱩᱠᱤᱱ ᱯᱮᱲᱟ ᱦᱚᱲ ᱱᱚᱣᱟ ᱠᱟᱸᱥᱟ ᱞᱚᱴᱟ ᱜᱮ ᱱᱟᱜ ᱠᱚ ᱮᱢ ᱪᱟᱞᱟᱫ ᱠᱤᱱᱟ᱾ 6 ᱥᱤᱨᱤᱭᱟᱞ᱾ ᱱᱚᱣᱟ ᱫᱚ ᱱᱟᱜ ᱛᱟᱵᱚᱱ 6 ᱱᱚᱢᱵᱚᱨ ᱥᱤᱨᱯᱟᱹ ᱠᱟᱱᱟ, ᱠᱟᱸᱥᱟ ᱞᱚᱴᱟ ᱜᱮ ᱱᱟᱜ ᱠᱚ ᱮᱢ ᱪᱟᱞᱟᱫ ᱠᱤᱱᱟ᱾ ᱱᱚᱣᱟ ᱫᱚ 7 ᱱᱚᱢᱵᱚᱨ ᱥᱤᱨᱯᱟᱹ ᱠᱟᱱᱟ ᱛᱟᱵᱚᱱ, 7 ᱱᱚᱢᱵᱚᱨ ᱥᱤᱨᱯᱟᱹ ᱠᱟᱸᱥᱟ ᱞᱚᱴᱟ ᱜᱮ ᱱᱟᱜ ᱠᱚ ᱮᱢ ᱪᱟᱞᱟᱫ ᱠᱤᱱᱟ᱾ ᱱᱚᱣᱟ ᱫᱚ ᱱᱟᱜ ᱛᱟᱵᱚᱱ 8 ᱱᱚᱢᱵᱚᱨ ᱥᱤᱨᱯᱟᱹ ᱠᱟᱱᱟ᱾ ᱟᱹᱰᱤ ᱟᱹᱰᱤ ᱥᱟᱨᱦᱟᱣ᱾ ᱯᱮᱠᱮᱡᱽ ᱱᱟᱜ ᱠᱚ ᱮᱢ ᱪᱟᱞᱟᱫ ᱠᱤᱱᱟ ᱛᱟᱵᱚᱱ᱾ ᱥᱤᱨᱯᱟᱹ ᱵᱟᱝ ᱧᱟᱢ ᱤᱫᱤ ᱞᱮᱱᱛᱮ ᱛᱟᱵᱚᱱ ᱱᱚᱣᱟ ᱱᱟᱜ ᱠᱚ ᱮᱢᱟᱫ ᱠᱤᱱᱟ᱾ ᱛᱮᱦᱮᱧᱤᱡ ᱢᱤᱥ ᱵᱟᱦᱟ ᱢᱟᱹᱭ, ᱢᱤᱥ ᱵᱚᱵᱤᱛᱟ ᱢᱟᱨᱰᱤ, ᱟᱹᱛᱩ ᱠᱩᱫᱟᱹᱨᱥᱟᱹᱭ᱾ ᱡᱟᱦᱟᱱᱟᱜ ᱠᱚ ᱟᱞᱚᱵᱚᱱ ᱨᱚᱲᱟ᱾ ᱱᱩᱭ ᱦᱚᱸ ᱟᱵᱚᱭᱤᱡ ᱦᱚᱯᱚᱱ ᱮᱨᱟ ᱪᱮ ᱱᱩᱭ ᱦᱚᱸ ᱟᱵᱚᱭᱤᱡ ᱢᱤᱥᱨᱟ ᱠᱟᱱ ᱜᱮᱭᱟ, ᱟᱯᱮᱭᱤᱡ ᱠᱟᱱ ᱜᱮᱭᱟ, ᱚᱱᱟ ᱩᱭᱦᱟᱹᱨ ᱯᱮ, ᱤᱧᱤᱡ ᱢᱤᱥᱨᱟ ᱠᱟᱱᱟᱭ ᱪᱮ ᱤᱧᱤᱡ ᱦᱚᱯᱚᱱ ᱮᱨᱟ ᱠᱟᱱᱟᱭ, ᱚᱱᱠᱟ ᱢᱚᱱᱮ ᱠᱟᱛᱮ ᱨᱚᱲ ᱢᱟ᱾ ᱡᱟᱦᱟᱱᱟᱜ ᱨᱚᱲ ᱜᱤᱰᱤ ᱫᱚ ᱵᱟᱝ ᱜᱟᱱᱚᱜᱼᱟ᱾ ᱞᱟᱛᱟᱨ ᱧᱚᱜ ᱢᱮ᱾ ᱠᱮᱢᱮᱨᱟᱢᱮᱱ, ᱤᱭᱩᱴᱤᱭᱩᱵᱟᱨ ᱥᱟᱢᱱᱟ ᱥᱮᱫ ᱦᱤᱡᱩᱜᱼᱟ᱾ ᱛᱚᱵᱮ ᱛᱮᱦᱮᱧ ᱱᱩᱭ ᱡᱟᱦᱟᱱᱟᱜ ᱵᱚ ᱥᱟᱡᱟᱣ ᱠᱮᱫᱮᱭᱟ, ᱥᱟᱱᱟᱢ ᱱᱮᱣᱛᱟ ᱯᱮᱲᱟ ᱠᱚ ᱟᱨ ᱵᱟᱝᱢᱟ ᱮᱱᱮᱡ ᱨᱩᱥᱤᱠᱟ ᱵᱚᱭᱦᱟ ᱢᱤᱥᱨᱟ ᱠᱚ ᱥᱟᱡᱟᱣ ᱠᱮᱫᱮᱭᱟ ᱛᱟᱵᱚᱱ᱾ ᱱᱩᱭ ᱫᱚ ᱱᱟᱜ ᱢᱤᱥ ᱵᱟᱦᱟ ᱢᱟᱹᱭ ᱱᱟᱜ ᱠᱚ ᱵᱟᱪᱷᱚᱱ ᱟᱠᱟᱫᱮᱭᱟ ᱛᱟᱵᱚᱱ᱾ ᱡᱟᱦᱟᱸ ᱛᱟᱞᱟ ᱨᱮ ᱱᱟᱜ ᱢᱮᱱᱟᱜ ᱟᱠᱟᱫᱮᱭᱟ ᱛᱟᱵᱚᱱ, ᱢᱤᱥ ᱵᱟᱦᱟ ᱢᱟᱹᱭ ᱫᱚ ᱱᱩᱠᱤᱱ ᱜᱮ᱾ ᱧᱩᱛᱩᱢ ᱛᱟᱹᱠᱤᱱ ᱫᱚ ᱵᱚᱵᱤᱛᱟ ᱢᱟᱨᱟᱱᱰᱤ, ᱟᱹᱛᱩ ᱠᱩᱫᱩᱨᱥᱟᱹᱭ᱾ 2025 ᱨᱤᱱᱤᱡ᱾ ᱡᱟᱦᱟᱸ ᱛᱤ ᱛᱷᱟᱭᱚ ᱠᱟᱛᱮ ᱵᱚ ᱥᱟᱨᱦᱟᱣ ᱠᱤᱱᱟ᱾ ᱥᱩᱯᱟᱹᱭ ᱵᱟᱹᱵᱩ, ᱚᱱᱟ ᱢᱟᱭᱠᱨᱳᱯᱷᱳᱱ ᱤᱫᱤ ᱢᱮ, ᱟᱹᱵᱤᱱ ᱠᱤᱪᱷᱩ ᱟᱹᱠᱤᱱᱟᱜ ᱢᱚᱪᱟᱛᱮ ᱟᱹᱠᱤᱱᱟᱜ ᱩᱯᱨᱩᱢ ᱠᱤᱱ ᱞᱟᱹᱭ ᱧᱚᱜᱟ᱾ ᱟᱹᱰᱤ ᱟᱹᱰᱤ ᱥᱟᱨᱦᱟᱣ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱚᱵᱤᱛᱟ ᱢᱟᱨᱰᱤ ᱟᱨ ᱟᱹᱛᱩ ᱫᱚ ᱦᱩᱭᱩᱜ ᱠᱟᱱᱟ ᱠᱩᱫᱩᱨ᱾ ᱚᱠᱟ ᱠᱩᱫᱩᱨ? ᱟᱣᱞᱟᱡᱩᱲᱤ ᱠᱩᱫᱩᱨ ᱪᱮ ᱱᱚᱣᱟ ᱵᱤᱪᱟᱥᱯᱩᱨ ᱠᱩᱫᱩᱨ? ᱢᱟᱱᱮ ᱟᱵᱚ ᱱᱚᱣᱟ ᱥᱩᱨ ᱠᱩᱫᱩᱨ ᱜᱮᱛᱚ? ᱦᱳᱭ, ᱵᱟᱠᱷᱟᱱ ᱱᱚᱣᱟ ᱥᱩᱨ ᱨᱮ ᱟᱣᱞᱟᱡᱩᱲᱤ ᱥᱮᱫ ᱦᱚᱸ ᱠᱩᱫᱩᱨ ᱢᱮᱱᱟᱜᱼᱟ᱾ ᱛᱚᱵᱮ ᱫᱚ ᱱᱟᱜ ᱱᱩᱭ ᱫᱚ ᱱᱚᱣᱟ ᱟᱞᱮ ᱟᱹᱛᱩ ᱵᱷᱤᱲᱟᱹᱣ ᱠᱩᱫᱩᱨ ᱨᱤᱱᱤᱡ ᱠᱟᱱᱟᱭ᱾ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱚᱣᱟ ᱥᱤᱨᱯᱟᱹ ᱫᱚᱠᱤᱱ ᱪᱟᱞᱟ ᱟᱵᱚ ᱱᱚᱣᱟ ᱨᱟᱩᱨᱠᱮᱞᱟ ᱥᱮᱞᱯᱷ ᱮᱢᱯᱞᱚᱭ ᱢᱤᱥᱴᱟᱨ ᱱᱟᱨᱥᱤᱝ ᱵᱟᱹᱵᱩ ᱛᱟᱹᱠᱤᱱ᱾ ᱩᱥᱟᱹᱨᱟ ᱥᱟᱺᱦᱤᱡ᱾ ᱥᱟᱶᱛᱮ ᱱᱚᱣᱟ ᱠᱚᱢᱤᱴᱤ ᱨᱤᱱ ᱢᱮᱢᱵᱟᱨᱥ, ᱮᱠᱴᱤᱵᱷ ᱢᱮᱢᱵᱟᱨᱥ ᱠᱚ ᱱᱚᱣᱟ ᱥᱤᱨᱯᱟᱹ ᱠᱚ ᱪᱟᱞᱟ᱾ ᱛᱤ ᱛᱮ ᱟᱛᱮ ᱵᱚᱱ ᱥᱟᱨᱦᱟᱣᱟ᱾ ᱡᱟᱦᱟᱸ ᱱᱤᱛᱚᱜ ᱱᱟᱦᱟᱜ ᱠᱚ ᱮᱢ ᱪᱟᱞᱟᱠᱤᱱ ᱠᱟᱱᱟ ᱛᱟᱵᱚᱱ, ᱱᱩᱠᱤᱱ ᱫᱚ ᱡᱟᱦᱟᱸ ᱱᱚᱣᱟ ᱢᱤᱥ ᱵᱟᱦᱟ ᱢᱟᱹᱭ ᱞᱮᱠᱟᱛᱮ ᱱᱟᱦᱟᱜ ᱠᱚ ᱵᱟᱪᱷᱚᱱ ᱟᱠᱟᱫ ᱠᱤᱱᱟ ᱛᱟᱵᱚᱱ᱾ ᱱᱚᱜᱼᱚ ᱱᱚᱝᱠᱟ ᱛᱟᱵᱚᱱ, ᱚᱱᱟ ᱢᱤᱥ ᱵᱟᱦᱟ ᱢᱟᱹᱭ ᱵᱟᱠᱷᱨᱟ ᱛᱮ ᱛᱟᱵᱚᱱ ᱱᱚᱣᱟ ᱰᱨᱮᱥᱤᱝ ᱴᱮᱵᱩᱞ ᱱᱟᱦᱟᱜ ᱠᱚ ᱮᱢ ᱪᱟᱞᱟᱫ ᱠᱤᱱᱟ᱾ ᱡᱟᱣ ᱥᱮᱨᱢᱟ ᱠᱷᱚᱱ ᱟᱞᱮ ᱠᱚᱢᱤᱴᱤ ᱢᱤᱥ ᱵᱟᱦᱟ ᱢᱟᱹᱭ ᱞᱮᱠᱟᱛᱮ ᱛᱟᱵᱚᱱ ᱱᱚᱣᱟ ᱰᱨᱮᱥᱤᱝ ᱴᱮᱵᱩᱞ ᱱᱟᱦᱟᱜ ᱠᱚ ᱮᱢ ᱪᱟᱞᱟᱫ ᱠᱤᱱᱟ᱾ ᱠᱚᱢᱤᱴᱤ ᱥᱮᱴᱮᱨ ᱦᱚᱴᱚ ᱨᱮᱱᱟᱜ ᱱᱚᱣᱟ ᱫᱚ ᱴᱷᱟᱹᱣᱠᱟᱹ ᱟᱠᱟᱫᱟ᱾ ᱟᱫᱚ ᱢᱮᱱᱟᱜ ᱠᱚ ᱠᱷᱟᱱ ᱴᱷᱤᱠ ᱜᱮᱭᱟ, ᱟᱫᱚ ᱜᱟᱨᱰᱤᱭᱟᱱ ᱠᱚ ᱡᱩᱫᱤ ᱢᱮᱱᱟᱜ ᱵᱚᱱᱟ ᱮᱱᱠᱷᱟᱱ ᱠᱟᱹᱴᱤᱡ ᱫᱩᱡᱟᱹᱨ ᱫᱷᱟᱢᱟᱠᱟ᱾ ᱥᱟᱯᱳᱨᱴ ᱫᱚ ᱡᱚᱛᱚ ᱦᱚᱲ ᱦᱩᱭᱩᱜ ᱠᱟᱱᱟ ᱥᱮ? ᱱᱚᱜᱼᱚᱭ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱱᱚᱣᱟ ᱡᱚᱥᱤᱯᱩᱨ, ᱡᱟᱦᱟᱱᱟᱜ ᱛᱟᱵᱚᱱ ᱱᱚᱣᱟ ᱵᱟᱦᱟ ᱵᱚᱸᱜᱟ ᱥᱟᱶᱛᱮ ᱰᱟᱦᱟᱨ ᱮᱱᱮᱡ ᱠᱚ ᱱᱟᱜ ᱠᱚ ᱫᱚᱦᱚ ᱞᱟᱜ ᱛᱟᱵᱚᱱ ᱜᱚᱴᱟ ᱧᱤᱫᱟᱹ, ᱥᱤᱨᱯᱟᱹ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱞᱟᱜ ᱛᱟᱵᱚᱱ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱮᱱᱮᱡ ᱥᱮᱨᱮᱧ ᱠᱚᱫᱚ ᱦᱩᱭ ᱥᱟᱹᱛ ᱮᱱᱟ, ᱵᱷᱤᱲ ᱠᱚ ᱟᱹᱰᱤ ᱥᱚᱠᱛᱚ ᱜᱮ ᱱᱟᱜ ᱛᱟᱦᱮᱸ ᱞᱮᱱᱟ ᱛᱟᱵᱚᱱ᱾ ᱱᱚᱜᱼᱚᱭ ᱱᱚᱝᱠᱟ ᱫᱮᱠᱷᱟᱫ ᱵᱚᱱ ᱜᱤᱭᱟᱹᱧ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱱᱟᱣᱟ ᱜᱮ ᱠᱷᱟᱱ ᱯᱮ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾